ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚᱞᱮ ᱪᱟᱞᱟᱜ ᱠᱟᱱᱟ, ᱚᱠᱟ ᱛᱮᱞᱮ ᱪᱟᱞᱟᱜ ᱠᱟᱱᱟ? ᱪᱟᱞᱟᱜ ᱠᱟᱱᱟᱞᱮ ᱦᱚᱪᱪᱷᱮ ᱵᱟᱵᱟ, ᱟᱡ ᱵᱟᱵᱟᱣᱟᱜ ᱢᱟᱢᱟ ᱚᱲᱟᱜ᱾ ᱟᱨ ᱛᱮᱦᱮᱧ ᱫᱚ ᱦᱩᱭᱩᱜ ᱠᱟᱱᱟ ᱡᱮ ᱵᱤᱥᱥᱚᱠᱚᱨᱢᱟ ᱯᱩᱡᱟᱹ᱾ ᱛᱮᱦᱮᱧ ᱫᱤᱭᱮ ᱱᱮᱣᱛᱟ ᱢᱮᱱᱟᱜ ᱛᱟᱞᱮᱭᱟ, ᱚᱱᱟ ᱜᱮᱞᱮ ᱪᱟᱞᱟᱜ ᱠᱟᱱᱟ ᱱᱤᱛᱚᱜ᱾ ᱟᱨ ᱟᱞᱮ ᱚᱲᱟᱜ ᱠᱷᱚᱱ ᱞᱮ ᱛᱩᱫ ᱟᱠᱟᱱᱟ ᱟᱨ ᱧᱮᱞ ᱯᱮ ᱪᱮᱫ ᱞᱮᱠᱟ ᱫᱟᱜ ᱫᱟ᱾ ᱟᱞᱮ ᱢᱳᱲ ᱞᱮ ᱛᱤᱭᱳᱜ ᱟᱠᱟᱫᱟ ᱟᱨ ᱫᱚᱢᱮ ᱠᱷᱟᱱ ᱫᱚᱢᱮ ᱡᱳᱨᱮ ᱫᱟᱜ ᱠᱮᱫᱟ᱾ ᱢᱟᱱᱮ ᱨᱤᱢᱤᱞ ᱦᱚᱸ ᱠᱚᱢ ᱠᱚᱢᱮ ᱥᱟᱰᱮᱭᱮᱫ ᱛᱟᱦᱮᱸᱫ, ᱠᱤᱱᱛᱩ ᱵᱚᱛᱚᱨ ᱜᱮᱞᱮ ᱵᱩᱡᱽ ᱮᱫᱟ ᱠᱟᱹᱴᱤᱡ ᱠᱟᱹᱴᱤᱡ ᱫᱚ᱾ ᱮᱢᱱᱤ ᱛᱮᱜᱮ ᱨᱤᱢᱤᱞ ᱥᱟᱰᱮ ᱞᱮᱱᱠᱷᱟᱱ ᱱᱮᱛᱟᱨ ᱫᱚ ᱫᱚᱢᱮ ᱵᱚᱛᱚᱨᱟᱱᱤᱡ ᱠᱟᱱᱟ ᱥᱮ, ᱤᱱᱟᱹ ᱦᱚᱛᱮᱡ ᱛᱮ ᱠᱟᱹᱴᱤᱡ ᱵᱚᱛᱚᱨ ᱜᱮ ᱵᱩᱡᱷᱟᱹᱜ ᱠᱟᱱᱟ᱾ ᱟᱨ ᱵᱮᱥᱤ ᱫᱚ ᱵᱟᱝ ᱥᱟᱺᱜᱤᱧ ᱜᱮᱭᱟ, ᱥᱩᱨ ᱜᱮᱭᱟ᱾ ᱟᱨ ᱚᱲᱟᱜ ᱨᱮᱦᱚᱸ ᱫᱟᱠᱟ ᱩᱛᱩ ᱤᱥᱤᱱ ᱠᱟᱛᱮ ᱡᱚᱢ ᱦᱩᱭ ᱠᱟᱛᱮ ᱟᱞᱮ ᱢᱟᱱᱮ ᱛᱩᱫᱩᱜ ᱠᱟᱱᱟᱞᱮ᱾ ᱟᱞᱮ ᱦᱚᱸ ᱛᱮᱦᱮᱧ ᱫᱚ ᱡᱤᱞ ᱞᱮ ᱦᱟᱛᱟᱣ ᱞᱮᱫᱟ᱾ ᱫᱤᱭᱮ ᱡᱚᱢ ᱵᱟᱲᱟ ᱠᱟᱛᱮ ᱛᱟᱲᱟᱛᱟᱲᱤ ᱤᱥᱤᱱ ᱠᱟᱛᱮ, ᱢᱟᱱᱮ ᱯᱞᱮᱱ ᱛᱟᱦᱮᱸ ᱠᱟᱱᱟ ᱦᱚᱞᱟ ᱠᱷᱚᱱ ᱜᱮ ᱡᱮ ᱜᱟᱯᱟ ᱵᱚᱱ ᱪᱟᱞᱟᱜᱼᱟ ᱢᱮᱱᱛᱮ᱾ ᱤᱱᱟᱹ ᱦᱚᱛᱮᱡ ᱛᱮ ᱟᱹᱴᱩ ᱯᱟᱹᱴᱩ ᱤᱥᱤᱱ ᱠᱟᱛᱮ ᱫᱟᱠᱟ ᱠᱚ ᱡᱚᱢ ᱠᱟᱛᱮ ᱱᱚᱜᱼᱚᱭ ᱞᱮ ᱪᱟᱞᱟᱜ ᱠᱟᱱᱟ᱾ ᱟᱨ ᱮᱛᱚ ᱩᱫᱽᱜᱟᱹᱨ ᱪᱮᱫ ᱤᱧ ᱢᱮᱛᱟ ᱯᱮᱭᱟ, ᱩᱫᱽᱜᱟᱹᱨ ᱵᱩᱡᱷᱟᱹᱣ ᱮᱱᱟ ᱮᱭ ᱠᱟᱨᱚᱱ ᱛᱮ, ᱢᱟᱱᱮ ᱫᱟᱜ ᱫᱟᱭ ᱟᱨᱦᱚᱸᱭ ᱵᱚᱱᱫᱚᱭᱮᱫᱟ, ᱴᱷᱤᱠ ᱴᱷᱟᱠ ᱦᱚᱸ ᱵᱟᱭ ᱫᱟᱜ ᱮᱫᱟ ᱟᱨᱠᱤ, ᱤᱱᱟᱹ ᱦᱚᱛᱮᱡ ᱛᱮ ᱩᱫᱽᱜᱟᱹᱨ ᱵᱮᱥᱤ ᱵᱩᱡᱷᱟᱹᱣ ᱮᱱᱟ᱾ ᱟᱨ ᱱᱚᱜᱼᱚᱭ ᱱᱚᱛᱮ ᱞᱮ ᱛᱤᱭᱳᱜ ᱠᱮᱫᱟ, ᱧᱮᱞ ᱫᱟᱯᱮ ᱛᱟᱲᱟᱢ ᱟᱠᱟᱫᱟᱞᱮ᱾ ᱟᱨ ᱛᱤᱭᱳᱜ ᱟᱹᱜᱩ ᱠᱮᱫᱟ᱾ ᱤᱧ ᱫᱚ ᱥᱮ ᱪᱳᱠᱳ ᱪᱳᱠᱳᱧ ᱵᱷᱤᱰᱤᱭᱳ ᱮᱫᱟ, ᱢᱟᱱᱮ ᱥᱚᱫᱚᱨ ᱥᱟᱢᱟᱝ ᱫᱚ ᱵᱟᱝ, ᱴᱷᱤᱠ ᱴᱷᱟᱠ ᱵᱟᱹᱧ ᱵᱷᱤᱰᱤᱭᱳ ᱠᱟᱫᱟ᱾ ᱧᱮᱞ ᱫᱟᱯᱮ ᱫᱚᱢᱮ ᱞᱟᱲᱟᱜ ᱠᱟᱱᱟ ᱥᱮ, ᱪᱳᱠᱳ ᱪᱳᱠᱳ ᱵᱷᱤᱰᱤᱭᱳ ᱫᱚ ᱚᱱᱠᱟ ᱜᱮ᱾ ᱟᱨ ᱵᱟᱵᱟ ᱦᱮᱢ ᱟᱠᱟᱫᱮᱭᱟ ᱟᱡ ᱵᱟᱵᱟ᱾ ᱟᱨ ᱱᱚᱜᱼᱚᱭ ᱞᱮ ᱵᱚᱞᱚᱭᱮᱱᱟ, ᱛᱤᱭᱳᱜ ᱠᱮᱫᱟᱞᱮ᱾ ᱟᱨ ᱱᱚᱛᱮ ᱨᱮ ᱫᱚᱢᱮ ᱠᱟᱹᱢᱤ ᱠᱚ ᱪᱷᱩᱴᱟᱹᱣ ᱠᱟᱱᱟ, ᱛᱳᱲᱡᱳᱲ ᱠᱚ ᱞᱟᱜᱟᱣ ᱠᱟᱱᱟ ᱤᱥᱤᱱ ᱵᱟᱥᱟᱝ ᱨᱮᱱᱟᱜ᱾ ᱟᱨ ᱩᱱᱤ ᱛᱟᱞᱮ ᱦᱚᱯᱚᱱ ᱢᱟᱹᱢᱤ ᱟᱨᱠᱤ᱾ ᱮ, ᱪᱮᱫ ᱮᱢ ᱠᱷᱟᱹᱯᱟᱹᱨᱤᱜ ᱠᱟᱱᱟ? ᱪᱮᱫ ᱞᱮᱠᱟ ᱠᱷᱟᱹᱯᱟᱹᱨᱤᱜ ᱠᱟᱱᱟᱭ? ᱠᱷᱟᱹᱯᱟᱹᱨᱤᱜ ᱠᱟᱱᱟᱭ ᱮᱠᱫᱚᱢ᱾ ᱟᱨ ᱞᱟᱦᱟ ᱛᱤᱱ ᱵᱟᱨ ᱞᱮ ᱟᱹᱜᱩ ᱠᱟᱫᱮᱭᱟ, ᱩᱱ ᱵᱟᱨ ᱜᱮ ᱨᱟᱜ, ᱚᱠᱚᱭ ᱥᱟᱶ ᱦᱚᱸ ᱵᱟᱭ ᱢᱮᱥᱟᱜᱼᱟ, ᱚᱠᱚᱭ ᱥᱟᱶ ᱵᱟᱭ ᱜᱟᱛᱮᱜᱼᱟ, ᱨᱚᱲᱟᱭ ᱨᱮᱦᱚᱸ ᱠᱚ ᱵᱟᱭ ᱨᱚᱲᱟ, ᱥᱩᱫᱷᱩ ᱨᱟᱜ᱾ ᱟᱨ ᱱᱤᱭᱟᱹ ᱫᱷᱟᱣ ᱫᱚᱭ ᱠᱷᱮᱞ ᱠᱟᱱᱟ ᱵᱷᱟᱜᱮ ᱜᱮ᱾ ᱢᱟᱡᱷᱮ ᱢᱚᱫᱽᱫᱷᱮ ᱠᱤ ᱵᱟᱭ ᱨᱟᱜᱟ, ᱢᱟᱡᱷᱮ ᱢᱚᱫᱽᱫᱷᱮ ᱫᱚᱭ ᱨᱟᱜᱮᱫ ᱜᱮᱭᱟ, ᱠᱤᱱᱛᱩ ᱞᱟᱦᱟ ᱠᱷᱚᱱ ᱫᱚ ᱟᱹᱰᱤ ᱵᱷᱟᱜᱮ, ᱠᱟᱹᱴᱤᱡ ᱦᱚᱸ ᱵᱟᱭ ᱨᱟᱜ ᱟᱠᱟᱫᱟ᱾ ᱟᱨ ᱟᱡ ᱵᱤᱴᱤ ᱛᱟᱠᱚ ᱥᱟᱶ ᱠᱷᱮᱞ ᱠᱟᱱ ᱛᱟᱦᱮᱸᱫ᱾ ᱟᱨ ᱟᱞᱮ ᱫᱚ ᱦᱚᱪᱪᱷᱮ ᱱᱚᱛᱮ ᱢᱟᱨᱟᱝ ᱢᱟᱢᱤ ᱛᱟᱠᱚ ᱫᱷᱟᱨᱮ ᱱᱚᱛᱮ ᱞᱮ ᱦᱮᱡ ᱞᱮᱱᱟ᱾ ᱢᱟᱱᱮ ᱵᱟᱵᱟ, ᱟᱡ ᱵᱟᱵᱟ ᱦᱚᱸᱭ ᱦᱮᱡ ᱞᱮᱱᱟ, ᱤᱧ ᱦᱚᱸᱧ ᱦᱮᱡ ᱟᱠᱟᱱᱟ, ᱵᱟᱵᱟ ᱟᱡ ᱵᱤᱴᱤ ᱦᱚᱸᱭ ᱦᱮᱡ ᱟᱠᱟᱱᱟ, ᱡᱷᱚᱛᱚ ᱞᱮ ᱦᱮᱡ ᱟᱠᱟᱱᱟ᱾ ᱟᱨ ᱵᱟᱵᱟ ᱫᱚ ᱢᱮᱱᱟᱭᱟ ᱟᱡ ᱵᱤᱴᱤ ᱥᱟᱶᱛᱮ᱾ ᱟᱫᱚ ᱦᱤᱛᱚᱜ ᱫᱚ ᱜᱤᱫᱽᱨᱟᱹᱭ ᱧᱟᱢᱮᱫ ᱠᱚᱣᱟ ᱵᱷᱟᱜᱮ ᱜᱮ᱾ ᱟᱨ ᱤᱧ ᱫᱚᱧ ᱪᱟᱞᱟᱜ ᱠᱟᱱᱟ, ᱞᱟᱹᱭᱫᱟᱹᱧ ᱧᱮᱞᱮ ᱜᱤᱧ ᱥᱮ, ᱡᱷᱚᱛᱚ ᱵᱚᱱ ᱦᱮᱡ ᱟᱠᱟᱱᱟ᱾ ᱚᱠᱟ ᱥᱮᱫ ᱨᱮ ᱠᱷᱮᱞ ᱠᱟᱱᱟᱭ ᱱᱤᱛᱚᱜ, ᱡᱷᱚᱛᱚ ᱞᱮ ᱵᱟᱹᱜᱤ ᱠᱟᱣᱫᱮᱭᱟ, ᱚᱸᱰᱮ ᱡᱷᱚᱛᱚ ᱞᱮ ᱪᱟᱞᱟᱣ ᱟᱠᱟᱱᱟ᱾ ᱟᱨ ᱚᱠᱟᱨᱮ ᱠᱷᱮᱞ ᱠᱟᱱᱟᱭ ᱵᱟᱵᱟᱧ ᱯᱟᱸᱡᱟᱭᱮ ᱜᱮ, ᱠᱟᱹᱴᱤᱡ ᱦᱚᱸ ᱵᱟᱭ ᱨᱟᱜ ᱮᱫᱟ᱾ ᱞᱟᱦᱟᱛᱮ ᱡᱚᱠᱷᱚᱱ ᱞᱮ ᱩᱱ ᱫᱚ ᱫᱚᱢᱮ ᱨᱟᱹᱜᱤᱜ ᱛᱟᱦᱮᱸᱫ᱾ ᱟᱹᱜᱩᱭ ᱢᱮ, ᱟᱹᱜᱩᱭ ᱢᱮ ᱵᱤᱱᱤ᱾ ᱟᱹᱜᱩᱭ ᱢᱮ, ᱟᱫᱚᱢ ᱨᱟᱜ ᱦᱚᱪᱚᱭᱮᱭᱟ᱾ ᱟᱨ ᱱᱤᱛᱚᱜ ᱫᱚ ᱱᱚᱜᱼᱚᱭ ᱡᱚᱢ ᱵᱟᱲᱟ ᱠᱚ ᱦᱩᱭ ᱠᱟᱛᱮ ᱫᱤᱭᱮ ᱚᱲᱟᱜ ᱞᱮ ᱪᱟᱞᱟᱜ ᱠᱟᱱᱟ᱾ ᱟᱨ ᱪᱮᱫ ᱤᱧ ᱢᱮᱛᱟ ᱯᱮᱭᱟ, ᱠᱟᱨᱮᱱᱴ ᱵᱟᱹᱱᱩᱜᱼᱟ᱾ ᱞᱟᱭᱤᱴ ᱵᱟᱝ ᱡᱩᱞᱩᱜ ᱠᱟᱱᱟ᱾ ᱧᱮᱞᱚᱜ ᱠᱟᱱᱟ᱾ ᱪᱮᱫ ᱮᱢ ᱵᱷᱩᱲᱤᱭᱮᱫ ᱛᱟᱢᱟ, ᱪᱮᱫ? ᱡᱩᱛᱟᱹ ᱠᱚᱦᱚᱧ ᱦᱚᱨᱚᱜ ᱟᱫᱮᱭᱟ᱾ ᱦᱮᱸ? ᱟᱨ ᱤᱧ ᱦᱚᱸ ᱢᱟᱱᱮ ᱳᱭ ᱫᱚᱢᱮ ᱫᱟᱜᱮᱫ ᱛᱟᱦᱮᱸᱫ, ᱢᱚᱱᱮ ᱠᱮᱫᱟᱞᱮ ᱵᱟᱞᱮ ᱪᱟᱞᱟᱜᱼᱟ ᱚᱲᱟᱜ᱾ ᱛᱟᱨᱯᱚᱨᱮ ᱟᱨᱦᱚᱸ ᱡᱚᱠᱷᱚᱱ ᱞᱮ ᱧᱮᱞ ᱮᱫᱟ ᱠᱟᱹᱴᱤᱡ ᱯᱚᱨᱤᱥᱠᱟᱨ, ᱢᱚᱱᱮ ᱠᱮᱫᱟᱞᱮ ᱪᱟᱞᱟᱜ ᱟᱵᱚᱱ ᱪᱚᱞᱚ᱾ ᱟᱨ ᱱᱚᱜᱼᱚᱭ ᱢᱟᱱᱮ ᱟᱞᱮ ᱠᱚᱠᱚ ᱟᱭᱳ ᱛᱟᱠᱚᱣᱟᱜ ᱴᱳᱴᱳ ᱛᱮᱜᱮ ᱞᱮ ᱦᱮᱡ ᱮᱱᱟ᱾ ᱟᱞᱮᱭᱤᱡ ᱴᱳᱴᱳ ᱫᱚᱞᱮ ᱢᱮᱛᱟᱭ ᱠᱟᱱᱟ, "ᱪᱟᱞᱟᱜ ᱢᱮ, ᱫᱟᱜ ᱫᱟ, ᱪᱤᱠᱟᱹᱛᱮᱞᱮ ᱪᱟᱞᱟᱜᱼᱟ?" ᱚᱦᱚᱞᱮ ᱪᱟᱞᱟᱣ ᱠᱚᱜ ᱢᱚᱱᱮ ᱦᱚᱭ᱾ ᱛᱟᱨᱯᱚᱨᱮ ᱟᱫᱚ ᱩᱱᱠᱩ ᱞᱮ ᱢᱮᱛᱟ ᱠᱚ ᱠᱟᱱᱟ, "ᱪᱚᱞᱚ, ᱟᱞᱮ ᱦᱚᱸ ᱤᱫᱤ ᱛᱚᱨᱟ ᱞᱮᱯᱮ ᱟᱯᱮ ᱥᱟᱶ ᱛᱮᱜᱮ᱾" ᱫᱤᱭᱮ ᱟᱞᱮ ᱴᱷᱮᱱ ᱠᱚ ᱦᱮᱡ ᱮᱱᱟ, ᱟᱹᱜᱩ ᱦᱚᱴᱚ ᱠᱟᱜ ᱞᱮᱭᱟ ᱠᱚ᱾ ᱫᱤᱭᱮ ᱱᱚᱜᱼᱚᱭ ᱟᱨᱦᱚᱸ ᱚᱲᱟᱜ ᱠᱚ ᱪᱟᱞᱟᱜ ᱠᱟᱱᱟ᱾ ᱟᱨ ᱩᱱᱤ ᱡᱟᱦᱟᱸᱭ ᱢᱟᱹᱭ ᱛᱟᱞᱮ ᱧᱟᱛᱟ ᱧᱟᱨᱟᱭᱤᱡ, ᱩᱱᱤ ᱠᱩᱞᱟᱹᱭ ᱧᱮᱞᱛᱮ ᱫᱚᱢᱮ ᱤᱭᱟᱹᱜ ᱠᱟᱱᱟ ᱟᱨᱠᱤ, ᱠᱩᱥᱤᱜ ᱠᱟᱱᱟᱭ, ᱞᱟᱹᱭᱫᱟᱭ, "ᱤᱫᱤᱭᱤᱭᱟᱹᱧ᱾" ᱢᱟᱱᱮ ᱟᱹᱰᱤ ᱪᱮᱦᱨᱟᱭ ᱧᱮᱞᱮ ᱠᱟᱱᱟ, ᱯᱩᱲ ᱯᱩᱲ᱾ ᱟᱨ ᱱᱩᱭᱴᱤᱡ ᱫᱚ ᱥᱟᱱᱛᱚ ᱜᱮᱛᱟᱞᱮ ᱛᱮ ᱵᱷᱟᱜᱮ ᱜᱮ, ᱟᱨ ᱢᱤᱫᱴᱮᱱ ᱢᱮᱱᱟᱭᱟ, ᱩᱱᱤᱴᱤᱡ ᱫᱚ ᱪᱷᱚᱴᱯᱚᱴᱤᱭᱟᱹ ᱜᱮᱭᱟᱭ᱾ ᱟᱨ ᱱᱚᱜᱼᱚᱭ ᱩᱱᱠᱩ ᱠᱚ ᱪᱟᱞᱟᱜ ᱠᱟᱱᱟ, ᱵᱮᱥᱤ ᱜᱷᱟᱹᱲᱤᱡ ᱵᱟᱠᱚ ᱛᱟᱦᱮᱸ ᱠᱟᱱᱟ, ᱠᱟᱨᱚᱱ ᱟᱠᱚ ᱦᱚᱸ ᱠᱟᱹᱴᱤᱡ ᱥᱟᱺᱜᱤᱧ ᱧᱚᱜ ᱜᱮᱠᱚ ᱪᱟᱞᱟᱜᱼᱟ᱾ ᱤᱱᱟᱹ ᱦᱚᱛᱮᱡ ᱛᱮ ᱵᱟᱠᱚ ᱛᱟᱦᱮᱸ ᱞᱮᱱᱟ, ᱟᱬᱜᱚ ᱦᱚᱴᱚ ᱠᱟᱜ ᱞᱮᱭᱟ ᱠᱚ, ᱢᱤᱫ ᱜᱷᱟᱹᱲᱤᱡ ᱠᱚ ᱫᱩᱲᱩᱵ ᱟᱠᱟᱱᱟ᱾ ᱟᱨ ᱱᱚᱜᱼᱚᱭ ᱛᱩᱫᱩᱜ ᱠᱟᱱᱟ ᱠᱚ᱾ ᱟᱨ ᱦᱮᱡ ᱦᱚᱸ ᱟᱹᱰᱤ ᱫᱤᱱ ᱵᱟᱠᱚ ᱦᱮᱡ ᱟᱠᱟᱱᱟ, ᱢᱤᱫ ᱦᱮᱡ ᱨᱮᱜᱮ ᱧᱟᱯᱟᱢ ᱦᱚᱸ ᱦᱩᱭᱮᱱᱟ᱾ ᱟᱨ ᱦᱮᱡ ᱦᱚᱸ ᱦᱩᱭᱮᱱ ᱛᱟᱠᱚ, ᱢᱟᱱᱮ ᱦᱤᱨᱤ ᱠᱚ ᱦᱤᱡᱩᱜᱼᱟ ᱢᱮᱱᱛᱮ ᱞᱟᱹᱭᱮᱫ ᱛᱟᱦᱮᱸᱫ ᱠᱚ, ᱠᱤᱱᱛᱩ ᱩᱱ ᱵᱟᱠᱚ ᱦᱮᱡ ᱫᱟᱲᱮ ᱠᱟᱣᱫᱟ, ᱵᱷᱟᱜᱮ ᱜᱮ ᱦᱮᱡ ᱮᱱᱟ ᱠᱚ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱫᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱱᱚᱜᱼᱚᱭ ᱱᱤᱛᱚᱜ ᱫᱚ ᱟᱫᱚ ᱡᱟᱹᱯᱤᱫ ᱦᱩᱭᱩᱜᱼᱟ, ᱪᱟᱞᱟᱣ ᱱᱟᱠᱚ᱾ ᱟᱨ ᱥᱳᱱᱟ ᱫᱚᱭ ᱡᱟᱹᱯᱤᱫ ᱠᱮᱫᱟ ᱚᱱᱛᱮ ᱨᱮ᱾ ᱟᱹᱰᱤ ᱞᱟᱸᱜᱟ ᱪᱟᱵᱟ ᱜᱮ ᱵᱩᱡᱷᱟᱹᱜ ᱠᱟᱱᱟ ᱥᱟᱱᱟᱢ ᱠᱚᱜᱮ᱾ ᱥᱟᱹᱜᱩᱱ ᱧᱤᱫᱟᱹ᱾